ᱛᱮᱦᱮᱧ ᱫᱚ ᱯᱟᱹᱨᱥᱤ ᱯᱚᱦᱟ ᱨᱮᱱᱟᱜ ᱟᱨ ᱢᱤᱫ ᱥᱟᱛᱟᱢ ᱵᱚᱱ ᱧᱮᱞᱟ᱾ ᱚᱱᱟ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ, ᱪᱮᱫᱟᱜ ᱠᱚ ᱚᱞᱚᱜᱼᱟ? ᱯᱟᱹᱨᱥᱤ ᱯᱚᱦᱟ ᱯᱩᱛᱷᱤ ᱦᱚᱸ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮ ᱚᱞ ᱥᱚᱫᱚᱨ ᱟᱠᱟᱣᱟᱫ ᱵᱚᱱᱟ᱾ ᱱᱚᱣᱟ ᱦᱚᱸ ᱢᱤᱫᱴᱟᱝ ᱥᱮᱪᱮᱫ ᱥᱤᱞᱟᱵᱚᱥ ᱥᱮ ᱮᱡᱩᱠᱮᱥᱚᱱ ᱥᱤᱞᱟᱵᱚᱥ ᱨᱮ ᱢᱮᱱᱟᱜ ᱟᱠᱟᱫᱼᱟ᱾ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱮ ᱞᱟᱹᱭ ᱥᱚᱫᱚᱨ ᱟᱵᱚ ᱠᱟᱹᱱᱟᱹᱧ᱾ ᱟᱨ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱛᱟᱵᱚᱱᱟ, ᱢᱩᱪᱟᱹᱫ ᱨᱮ ᱞᱟᱭᱤᱠ ᱟᱨ ᱱᱚᱣᱟ ᱵᱷᱤᱰᱤᱭᱳ ᱥᱮᱭᱟᱨ ᱠᱟᱜ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ ᱜᱮᱭᱟ, ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱫᱮᱞᱟ ᱮᱱᱠᱷᱟᱱ ᱱᱚᱣᱟ ᱥᱟᱛᱟᱢ ᱪᱮᱫᱟᱜ ᱠᱚ ᱚᱞᱚᱜᱼᱟ, ᱱᱚᱣᱟ ᱵᱚᱱ ᱯᱟᱲᱦᱟᱣ ᱥᱟᱸᱜᱮᱭᱟ ᱥᱟᱱᱟᱢ ᱠᱚᱛᱮ᱾ ᱱᱚᱣᱟ ᱨᱮ ᱪᱮᱫ ᱚᱞ ᱟᱠᱟᱱᱟ? ᱪᱮᱫᱟᱜ ᱠᱚ ᱚᱞᱚᱜᱼᱟ, ᱱᱚᱣᱟ ᱨᱮ ᱚᱞ ᱟᱠᱟᱱᱟ, ᱠᱟᱹᱱᱦᱩ ᱜᱤᱫᱽᱨᱟᱹ ᱫᱚ ᱵᱟᱭ ᱚᱞᱚᱜᱼᱟ᱾ ᱟᱡ ᱛᱟᱛᱟ ᱰᱟᱹᱨᱤ ᱜᱩᱯᱤᱭᱟ, ᱟᱡ ᱦᱚᱸ ᱩᱱᱤ ᱜᱮᱭ ᱯᱟᱸᱡᱟ ᱠᱟᱭᱟ, ᱟᱜᱼᱥᱟᱨ ᱠᱚᱭ ᱥᱟᱵ ᱠᱟᱜᱼᱟ ᱟᱨᱮ ᱛᱩᱧ ᱤᱰᱩᱞ ᱵᱟᱲᱟ ᱡᱚᱝᱟ᱾ ᱢᱤᱫ ᱫᱤᱱ ᱩᱱᱠᱤᱱ ᱰᱟᱦᱟᱨ ᱟᱲᱮ ᱨᱮᱠᱤᱱ ᱜᱩᱯᱤ ᱠᱟᱱᱟ᱾ ᱩᱱ ᱡᱚᱦᱚᱜ ᱛᱤᱠᱤᱱ ᱚᱞᱚᱜ ᱜᱤᱫᱽᱨᱟᱹ ᱡᱚᱢᱠᱟᱣ ᱟᱛᱮ ᱚᱱᱠᱟᱛᱮ ᱤᱥᱠᱩᱞ ᱠᱚ ᱥᱮᱱᱚᱜ ᱠᱟᱱᱟ᱾ ᱠᱟᱹᱱᱦᱩ ᱩᱱᱠᱩᱭ ᱠᱚᱭᱚᱜ ᱠᱮᱫ ᱠᱚᱣᱟ᱾ ᱛᱟᱛᱟ ᱛᱮᱫ ᱫᱚ ᱟᱫᱚᱭ ᱢᱮᱱ ᱜᱚᱫ ᱠᱮᱜᱼᱟ, "ᱵᱚᱱᱚ, ᱧᱮᱞ ᱠᱮᱫ ᱠᱚᱣᱟᱢ? ᱩᱱᱠᱩ ᱟᱢ ᱞᱮᱠᱟᱱ ᱜᱤᱫᱽᱨᱟᱹ ᱜᱮ ᱨᱟᱹᱥᱠᱟᱹ ᱜᱮ ᱚᱞᱚᱜ ᱠᱚ ᱥᱮᱱᱚᱜ ᱠᱟᱱᱟ᱾ ᱟᱫᱚ ᱟᱢ ᱦᱚᱸ ᱛᱟᱞᱟᱝ ᱥᱮᱱᱚᱜ ᱢᱮ᱾" ᱠᱟᱹᱱᱦᱩᱭ ᱢᱮᱱ ᱠᱮᱜᱼᱟ, "ᱮᱛᱮ ᱛᱟᱛᱟ, ᱟᱫᱚ ᱪᱮᱫᱟᱜ ᱠᱚ ᱚᱞᱚᱜᱼᱟ?" ᱛᱟᱛᱟ ᱛᱮᱫ ᱮ ᱢᱮᱱ ᱜᱚᱫ ᱠᱮᱜᱼᱟ, "ᱚᱞᱚᱜ ᱟᱠᱚ, ᱥᱮᱨᱮᱧ ᱠᱚ, ᱠᱟᱛᱷᱟ ᱠᱚᱠᱚ ᱪᱮᱫᱟ, ᱚᱱᱟᱛᱮ ᱵᱩᱫᱷᱤ ᱠᱚ ᱧᱟᱢᱟ᱾" ᱠᱟᱹᱱᱦᱩᱭ ᱢᱮᱱ ᱠᱮᱜᱼᱟ, "ᱵᱩᱫᱷᱤ ᱫᱚ ᱪᱮᱫ ᱠᱟᱱᱟ ᱛᱟᱛᱟ?" ᱛᱟᱛᱟ ᱛᱮᱫ ᱮ ᱢᱮᱱ ᱠᱮᱜᱼᱟ, "ᱵᱩᱫᱷᱤ ᱫᱚ ᱢᱤᱫ ᱞᱮᱠᱟᱱ ᱫᱟᱲᱮ ᱠᱟᱱᱟ᱾ ᱚᱱᱟ ᱫᱟᱲᱮ ᱛᱮᱫᱚ ᱵᱩᱜᱤ ᱵᱟᱹᱲᱤᱡ ᱠᱚ ᱵᱟᱰᱟᱭ ᱧᱟᱢᱚᱜᱼᱟ ᱟᱨ ᱠᱟᱹᱢᱤ ᱠᱚ ᱜᱟᱱ ᱚᱪᱚᱭ ᱨᱮᱭᱟᱜ ᱩᱭᱦᱟᱹᱨ ᱦᱤᱡᱩᱜᱼᱟ᱾" ᱤᱱᱟᱹ ᱛᱟᱠ ᱨᱮ ᱢᱤᱫ ᱦᱚᱲ ᱥᱟᱭᱠᱮᱞ ᱨᱮ ᱫᱮᱡ ᱠᱟᱛᱮ ᱚᱱᱠᱟᱛᱮ ᱯᱟᱨᱚᱢ ᱤᱫᱤ ᱜᱚᱫ ᱮᱱᱟ᱾ ᱛᱟᱛᱟ ᱛᱮᱫ ᱮ ᱮᱸᱜᱮᱫ ᱤᱫᱤ ᱜᱚᱫ ᱠᱮᱜᱼᱟ᱾ ᱢᱮᱱ ᱠᱮᱜᱼᱟᱭ, "ᱦᱟᱱᱮ ᱧᱮᱞ ᱢᱮ, ᱚᱱᱟ ᱰᱩᱞᱩᱝ ᱜᱟᱹᱰᱤ ᱟᱡ ᱛᱮᱜᱮᱭ ᱫᱟᱹᱲ ᱟᱠᱟᱜᱼᱟ, ᱪᱤᱞᱤ ᱦᱚᱸ ᱵᱟᱠᱚ ᱰᱷᱟᱠᱟ ᱟᱠᱟᱫᱼᱟ᱾ ᱵᱩᱫᱷᱤ ᱫᱟᱲᱮ ᱛᱮᱜᱮ ᱚᱱᱟ ᱫᱚ ᱚᱱᱠᱟ ᱠᱚ ᱵᱮᱱᱟᱣ ᱡᱩᱛ ᱟᱠᱟᱫᱼᱟ᱾" ᱠᱟᱹᱱᱦᱩᱭ ᱢᱮᱱ ᱜᱚᱫ ᱠᱮᱜᱼᱟ, "ᱦᱮᱸ, ᱟᱫᱚ ᱛᱟᱛᱟ, ᱪᱮᱫ ᱞᱮᱠᱟᱨᱮ ᱚᱱᱟ ᱫᱚ ᱟᱡ ᱛᱮᱜᱮᱭ ᱫᱟᱹᱲ ᱟᱠᱟᱫᱼᱟ?" ᱛᱟᱛᱟ ᱛᱮᱫ ᱮ ᱢᱮᱱ ᱠᱮᱜᱼᱟ, ᱚᱱᱟ ᱨᱮ ᱠᱚᱬ ᱢᱮᱱᱟᱜᱼᱟ᱾" ᱠᱟᱹᱱᱦᱩᱭ ᱢᱮᱱ ᱜᱚᱫ ᱠᱮᱜᱼᱟ, "ᱠᱚᱬ ᱫᱚ ᱪᱮᱫ ᱞᱮᱠᱟᱱᱟ ᱛᱟᱛᱟ?" ᱛᱟᱛᱟ ᱛᱮᱫ ᱮ ᱢᱮᱱ ᱜᱚᱫ ᱠᱮᱜᱼᱟ, "ᱠᱚᱬ ᱫᱚ ᱟᱹᱰᱤ ᱞᱮᱠᱟᱱᱟᱜ ᱢᱮᱱᱟᱜᱼᱟ᱾ ᱟᱢ ᱚᱱᱮ ᱟᱜ ᱮᱢ ᱥᱟᱵ ᱟᱠᱟᱫᱼᱟ, ᱚᱱᱟ ᱨᱮᱦᱚᱸ ᱢᱤᱫ ᱞᱮᱠᱟᱱ ᱠᱚᱬ ᱢᱮᱱᱟᱜᱼᱟ᱾ ᱢᱟ ᱱᱟᱦᱟᱜ ᱛᱩᱧ ᱢᱮ, ᱞᱟᱹᱭᱟᱢᱟᱹᱧ᱾" ᱠᱟᱹᱱᱦᱩ ᱫᱚ ᱟᱫᱚ ᱥᱟᱨ ᱡᱚᱲᱟᱣ ᱠᱟᱛᱮ ᱟᱜ ᱮ ᱦᱟᱵᱟᱜ ᱠᱮᱜᱼᱟ᱾ ᱩᱱ ᱡᱚᱦᱚᱜ ᱛᱟᱛᱟ ᱛᱮᱫ ᱮ ᱢᱮᱱ ᱠᱮᱜᱼᱟ, "ᱚᱱᱮ ᱧᱮᱞ ᱢᱮ, ᱟᱜ ᱟᱨ ᱥᱟᱨ ᱯᱟᱹᱲᱪᱷᱟᱹ ᱦᱚᱸ ᱵᱟᱱᱟᱨ ᱡᱤᱞᱤᱧ ᱮᱱᱟ᱾ ᱦᱚᱸ, ᱱᱤᱛ ᱫᱚ ᱢᱟ ᱯᱟᱹᱲᱪᱷᱟᱹ ᱚᱨ ᱧᱚᱜ ᱠᱟᱛᱮ ᱟᱲᱟᱜ ᱜᱚᱫ ᱠᱟᱜ ᱢᱮ᱾" ᱠᱟᱹᱱᱦᱩᱭ ᱟᱲᱟᱜ ᱜᱚᱫ ᱠᱟᱫᱼᱟ, ᱥᱟᱨ ᱦᱚᱸ ᱛᱩᱧ ᱜᱚᱫ ᱮᱱᱟ᱾ ᱛᱟᱛᱟ ᱛᱮᱫ ᱮ ᱢᱮᱱ ᱜᱚᱫ ᱠᱮᱜᱼᱟ, "ᱧᱮᱞ ᱠᱮᱜᱼᱟᱢ, ᱟᱜ ᱛᱮᱫ ᱟᱪᱠᱟ ᱯᱷᱮᱫ ᱨᱩᱣᱟᱹᱲ ᱮᱱᱟ᱾ ᱚᱱᱟᱛᱮ ᱯᱟᱹᱲᱪᱷᱟᱹ ᱫᱚ ᱛᱟᱹᱦᱩᱸ ᱟᱡᱷᱟᱲ ᱛᱮ ᱯᱷᱮᱫ ᱮᱱᱟ᱾" ᱟᱫᱚ ᱠᱟᱹᱱᱦᱩᱭ ᱢᱮᱱ ᱜᱚᱫ ᱠᱮᱜᱼᱟ, "ᱦᱚᱸ, ᱵᱩᱡᱽ ᱠᱮᱜᱼᱟᱹᱧ, ᱯᱷᱮᱫ ᱫᱚᱲ ᱛᱮᱜᱮ ᱥᱟᱨ ᱫᱚ ᱚᱱᱠᱟ ᱛᱩᱧ ᱜᱚᱫ ᱮᱱᱟ᱾" ᱛᱟᱛᱟ ᱛᱮᱫ ᱮ ᱢᱮᱱ ᱜᱚᱫ ᱠᱮᱜᱼᱟ, "ᱦᱳᱭ, ᱟᱜ ᱨᱮᱫᱚ ᱚᱱᱮ ᱚᱱᱠᱟ ᱠᱚᱬ ᱟᱠᱟᱱᱟ᱾ ᱰᱩᱞᱩᱝ ᱜᱟᱹᱰᱤ ᱨᱮᱫᱚ ᱵᱷᱮᱜᱟᱨ ᱞᱮᱠᱟ ᱟᱠᱟᱱᱟ, ᱚᱱᱟ ᱨᱮᱭᱟᱜ ᱪᱟᱠ ᱠᱤᱱ ᱟᱹᱪᱩᱨ ᱚᱪᱚᱭ ᱞᱟᱹᱜᱤᱫ᱾ ᱞᱮᱵᱮᱫᱟᱜ ᱢᱮᱱᱟᱜᱼᱟ, ᱚᱱᱟ ᱞᱮᱵᱮᱫ ᱟᱹᱪᱩᱨ ᱞᱮᱠᱷᱟᱱ ᱰᱩᱞᱩᱝ ᱜᱟᱹᱰᱤ ᱟᱡ ᱛᱮᱜᱮ ᱫᱟᱹᱲᱟ᱾" ᱠᱟᱹᱱᱦᱩᱭ ᱢᱮᱱ ᱜᱚᱫ ᱠᱮᱜᱼᱟ, "ᱦᱮᱸ, ᱚᱱᱠᱟᱛᱮ ᱩᱱᱤ ᱦᱚᱲ ᱫᱚ ᱠᱟᱴᱟ ᱫᱚᱭ ᱞᱟᱲᱟᱣ ᱤᱫᱤ ᱠᱮᱜᱼᱟ᱾" ᱛᱟᱛᱟ ᱛᱮᱫ ᱮ ᱢᱮᱱ ᱠᱮᱜᱼᱟ, "ᱦᱳᱭ, ᱠᱚᱬ ᱫᱚ ᱚᱱᱮ ᱚᱱᱠᱟᱱᱟ᱾ ᱟᱫᱚ ᱱᱤᱭᱟᱹ ᱠᱚᱫᱚ ᱠᱟᱹᱴᱤᱡ ᱢᱟᱪᱷᱟ ᱠᱚᱬ ᱠᱟᱱᱟ, ᱱᱚᱣᱟ ᱠᱷᱚᱱ ᱟᱨᱦᱚᱸ ᱟᱹᱰᱤ ᱢᱟᱨᱟᱝ ᱢᱟᱨᱟᱝ ᱠᱚᱬ ᱢᱮᱱᱟᱜᱼᱟ, ᱢᱟᱨᱟᱝ ᱢᱟᱨᱟᱝ ᱜᱟᱹᱰᱤ ᱠᱚᱦᱚᱸ ᱢᱮᱱᱟᱜᱼᱟ᱾ ᱩᱰᱟᱹᱵ ᱜᱟᱹᱰᱤ ᱫᱚᱢ ᱧᱮᱞ ᱟᱠᱟᱫ ᱜᱮᱭᱟ ᱯᱟᱞᱮᱱ?" ᱠᱟᱹᱱᱦᱩᱭ ᱢᱮᱱ ᱜᱚᱫ ᱠᱮᱜᱼᱟ, "ᱧᱮᱞ ᱟᱠᱟᱫ ᱜᱤᱭᱟᱹᱧ, ᱚᱠᱟ ᱚᱠᱟ ᱦᱤᱞᱳᱜ ᱪᱚ ᱟᱵᱚ ᱟᱹᱛᱩ ᱪᱮᱛᱟᱱ ᱛᱮ ᱩᱰᱟᱹᱣ ᱪᱟᱞᱟᱜᱼᱟ, ᱟᱹᱰᱤ ᱞᱚᱜᱚᱱ ᱵᱷᱚᱸ ᱵᱷᱚᱸ ᱥᱟᱰᱮ ᱤᱫᱤᱜᱼᱟ᱾" ᱛᱟᱛᱟ ᱛᱮᱫ ᱮ ᱢᱮᱱ ᱠᱮᱜᱼᱟ, "ᱦᱳᱭ, ᱚᱱᱮ ᱚᱱᱠᱟᱱ ᱜᱟᱹᱰᱤ ᱠᱚᱦᱚᱸ ᱢᱮᱱᱟᱜᱼᱟ᱾ ᱦᱚᱲ ᱠᱚ ᱚᱱᱟ ᱨᱮ ᱫᱮᱡ ᱠᱟᱛᱮ ᱟᱹᱰᱤ ᱩᱥᱟᱹᱨᱟ ᱠᱚ ᱦᱮᱡ ᱥᱮᱱᱚᱜ ᱠᱟᱱᱟ᱾ ᱚᱱᱟ ᱵᱷᱮᱜᱮᱫ ᱟᱨᱦᱚᱸ ᱠᱟᱹᱢᱤ ᱠᱚᱬ ᱦᱚᱸ ᱢᱮᱱᱟᱜᱼᱟ, ᱞᱤᱡᱟᱹᱜ ᱠᱚ ᱛᱮᱧᱚᱜ ᱠᱟᱱᱟ, ᱫᱚᱛᱚ ᱠᱚ ᱨᱚᱜᱚᱜ ᱠᱟᱱᱟ, ᱠᱩᱸᱭ ᱫᱟᱜ ᱠᱚ ᱥᱚᱨᱯᱚᱜ ᱨᱟᱠᱟᱵ ᱠᱟᱱᱟ᱾" ᱠᱟᱹᱱᱦᱩᱭ ᱢᱮᱱ ᱜᱚᱫ ᱠᱮᱜᱼᱟ, "ᱦᱮᱸ, ᱚᱱᱠᱟ ᱦᱚᱸ ᱠᱟᱹᱢᱤᱜ ᱠᱟᱱᱟ᱾" ᱛᱟᱛᱟ ᱛᱮᱫ ᱮ ᱢᱮᱱ ᱠᱮᱜᱼᱟ, "ᱦᱳᱭ, ᱟᱨᱦᱚᱸ ᱚᱱᱠᱟ ᱟᱹᱰᱤ ᱞᱮᱠᱟᱱ ᱠᱟᱹᱢᱤ ᱜᱮ ᱦᱩᱭᱩᱜ ᱠᱟᱱᱟ᱾ ᱵᱩᱫᱷᱤ ᱫᱟᱲᱮ ᱛᱮᱜᱮ ᱦᱚᱲ ᱠᱚ ᱚᱱᱠᱟᱱ ᱠᱚᱬ ᱠᱚ ᱵᱮᱱᱟᱣ ᱡᱩᱛ ᱟᱠᱟᱫᱼᱟ᱾ ᱚᱱᱠᱟᱱ ᱵᱩᱫᱷᱤ ᱠᱚ ᱧᱟᱢ ᱞᱟᱹᱜᱤᱫ ᱜᱮ ᱜᱤᱫᱽᱨᱟᱹ ᱠᱚᱫᱚ ᱚᱱᱠᱟ ᱠᱚ ᱚᱞᱚᱜ ᱠᱟᱱᱟ᱾ ᱵᱩᱫᱷᱤ ᱧᱟᱢ ᱠᱟᱛᱮ ᱫᱚ ᱩᱱᱠᱩ ᱦᱚᱸ ᱱᱟᱦᱟᱜ ᱚᱱᱠᱟᱱ ᱠᱚᱬ ᱠᱚ ᱵᱮᱱᱟᱣᱟ, ᱚᱱᱟ ᱛᱮᱠᱚ ᱠᱟᱹᱢᱤᱭᱟ, ᱟᱫᱚ ᱱᱟᱦᱟᱜ ᱠᱚ ᱱᱟᱯᱟᱭ ᱠᱚᱜᱼᱟ᱾ ᱚᱱᱟ ᱞᱟᱹᱜᱤᱫ ᱜᱮᱠᱚ ᱚᱞᱚᱜᱼᱟ᱾ ᱠᱟᱹᱱᱦᱩᱭ ᱢᱮᱱ ᱠᱮᱜᱼᱟ, ᱮ ᱛᱟᱛᱟ, ᱮᱱᱫᱚ ᱤᱧ ᱦᱚᱧ ᱚᱞᱚᱜ ᱜᱮᱭᱟ, ᱤᱥᱠᱩᱞ ᱛᱮ ᱤᱫᱤ ᱠᱟᱹᱧ ᱢᱮ᱾ ᱱᱚᱜᱼᱚᱭ ᱱᱚᱝᱠᱟ ᱱᱚᱣᱟ ᱢᱤᱫᱴᱟᱝ ᱦᱩᱰᱤᱧ ᱢᱟᱪᱷᱟ ᱠᱟᱹᱦᱱᱤ, ᱪᱮᱫᱟᱜ ᱠᱚ ᱚᱞᱚᱜᱼᱟ ᱢᱮᱱᱛᱮ, ᱱᱚᱣᱟ ᱯᱟᱹᱨᱥᱤ ᱯᱚᱦᱟ ᱯᱩᱛᱷᱤ ᱨᱮ ᱢᱤᱫ ᱥᱮᱪᱮᱫ ᱥᱟᱛᱟᱢ ᱠᱟᱱᱟ᱾ ᱱᱚᱣᱟ ᱠᱷᱚᱱ ᱠᱟᱹᱴᱤᱡ ᱜᱤᱫᱽᱨᱟᱹ ᱠᱚ ᱢᱤᱫ ᱱᱟᱯᱟᱭ ᱥᱮᱪᱮᱫ ᱮ ᱪᱮᱫ ᱟᱠᱚ ᱠᱟᱱᱟ ᱡᱮ ᱜᱤᱫᱽᱨᱟᱹ ᱪᱮᱫᱟᱜ ᱠᱚ ᱚᱞᱚᱜᱼᱟ᱾ ᱢᱤᱫᱴᱟᱝ ᱜᱤᱫᱽᱨᱟᱹ ᱡᱩᱫᱤ ᱚᱞᱚᱜ ᱮᱢ ᱵᱷᱮᱡᱟᱭᱮᱭᱟ ᱟᱨ ᱩᱱᱤ ᱡᱩᱫᱤ ᱚᱞᱚᱜ ᱵᱟᱭ ᱥᱮᱱᱚᱜᱼᱟ, ᱮᱱᱠᱷᱟᱱ ᱩᱱᱤ ᱟᱹᱰᱤ ᱞᱮᱠᱟᱱ ᱠᱟᱛᱷᱟ ᱵᱩᱡᱷᱟᱹᱣ ᱠᱟᱛᱮ ᱪᱮᱫᱟᱜ ᱠᱚ ᱚᱞᱚᱜᱼᱟ, ᱪᱮᱫᱟᱜ ᱚᱞᱚᱜ ᱞᱟᱹᱠᱛᱤᱜ ᱠᱟᱱᱟ ᱢᱮᱱᱛᱮ ᱚᱱᱟ ᱵᱚᱱ ᱵᱩᱡᱷᱟᱹᱣ ᱦᱚᱪᱚ ᱠᱚᱣᱟ᱾ ᱟᱫᱚ ᱚᱱᱠᱟᱜᱮ ᱱᱚᱰᱮ ᱢᱤᱫᱴᱟᱝ ᱦᱩᱰᱤᱧ ᱢᱟᱪᱷᱟ ᱠᱟᱹᱦᱱᱤ, ᱡᱟᱦᱟᱸ ᱫᱚ ᱪᱮᱫᱟᱜ ᱠᱚ ᱚᱞᱚᱜᱼᱟ, ᱱᱚᱣᱟ ᱠᱟᱹᱦᱱᱤ ᱦᱚᱛᱮᱛᱮ ᱜᱩᱨᱩ ᱜᱚᱢᱠᱮ ᱠᱟᱹᱴᱤᱡ ᱜᱤᱫᱽᱨᱟᱹ ᱠᱚ ᱵᱩᱡᱷᱟᱹᱣ ᱟᱠᱚ ᱞᱟᱹᱜᱤᱫ ᱮ ᱨᱤᱠᱟᱹᱭᱮᱫᱼᱟ ᱡᱮ ᱚᱞᱚᱜ ᱫᱚ ᱟᱹᱰᱤ ᱞᱟᱹᱠᱛᱤᱭᱟᱱᱟ᱾ ᱞᱟᱹᱠᱛᱤ ᱵᱮᱲᱟ ᱨᱮᱵᱚᱱ ᱚᱞ ᱠᱚᱜ ᱠᱷᱟᱱ ᱫᱚ ᱛᱟᱭᱚᱢ ᱫᱟᱨᱟᱢ ᱟᱹᱰᱤ ᱞᱮᱠᱟᱱ ᱠᱟᱹᱢᱤ ᱵᱚᱱ ᱠᱟᱹᱢᱤ ᱫᱟᱲᱮᱭᱟᱜᱼᱟ᱾ ᱟᱨ ᱚᱱᱟ ᱠᱟᱹᱢᱤ ᱠᱷᱟᱹᱛᱤᱨ ᱛᱮ ᱵᱟᱹᱲᱛᱤ ᱵᱟᱝ ᱠᱷᱟᱴᱟᱜ ᱦᱩᱭ ᱟᱵᱚᱱᱟ᱾ ᱚᱱᱟ ᱞᱟᱹᱜᱤᱫ ᱛᱮᱠᱷᱟᱱ ᱚᱠᱛᱚ ᱛᱟᱦᱮᱱ ᱨᱮᱜᱮ ᱟᱥᱲᱟ ᱥᱮᱱᱚᱜ ᱦᱩᱭᱩᱜᱼᱟ ᱟᱨ ᱥᱮᱪᱮᱫ ᱟᱢᱮᱴ ᱦᱩᱭᱩᱜᱼᱟ᱾ ᱚᱱᱟ ᱠᱟᱛᱷᱟ ᱜᱮ ᱱᱚᱰᱮ ᱜᱩᱨᱩ ᱜᱚᱢᱠᱮ ᱦᱩᱰᱤᱧ ᱢᱟᱪᱷᱟ ᱠᱟᱹᱦᱱᱤ ᱦᱚᱛᱮᱛᱮ ᱠᱟᱹᱴᱤᱡ ᱜᱤᱫᱽᱨᱟᱹ ᱠᱚ ᱥᱮᱪᱮᱫ ᱮᱢᱟ ᱠᱚ ᱥᱟᱱᱟᱭᱮ ᱠᱟᱱᱟ᱾ ᱢᱟ ᱮᱱᱠᱷᱟᱱ ᱫᱚ ᱱᱚᱣᱟ ᱠᱟᱹᱦᱱᱤ ᱯᱟᱲᱦᱟᱣ ᱞᱮᱠᱷᱟᱱ ᱜᱮ ᱱᱚᱣᱟ ᱨᱮᱱᱟᱜ ᱢᱮᱱᱮᱛ ᱠᱚᱫᱚ ᱟᱹᱰᱤ ᱱᱟᱯᱟᱭ ᱵᱩᱡᱷᱟᱹᱣ ᱧᱟᱢᱚᱜ ᱠᱟᱱᱟ, ᱚᱱᱟᱛᱮ ᱵᱟᱹᱲᱛᱤ ᱫᱚ ᱵᱟᱹᱧ ᱞᱟᱹᱭ ᱟᱵᱚ ᱠᱟᱱᱟ᱾ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾